ᱥᱟᱹᱜᱩᱱ ᱫᱟᱨᱟᱢ᱾ ᱛᱚ, ᱟᱵᱚ ᱵᱚᱱ ᱯᱟᱲᱦᱟᱜ ᱠᱟᱱ ᱛᱟᱦᱮᱱᱟ, ᱪᱮᱫᱚᱜ ᱠᱟᱱ ᱛᱟᱦᱮᱱᱟ ᱵᱚᱱ ᱡᱮ ᱜᱩᱱᱚᱱ ᱨᱮᱱᱟᱜ ᱪᱮᱯᱴᱟᱨ᱾ ᱜᱩᱱᱚᱱ ᱫᱚ ᱪᱮᱫ ᱠᱟᱱᱟ? ᱜᱩᱱᱚᱱ ᱢᱮᱱ ᱫᱚ ᱦᱩᱭᱩᱜ ᱠᱟᱱᱟ ᱮᱰᱡᱮᱠᱴᱤᱵᱷ᱾ ᱛᱟᱦᱞᱮ ᱮᱰᱡᱮᱠᱴᱤᱵᱷ ᱨᱮᱵᱚᱱ ᱯᱟᱲᱦᱟᱣ ᱤᱫᱤ ᱞᱮᱜᱮ᱾ ᱚᱱᱟ ᱨᱮᱵᱚᱱ ᱧᱮᱞ ᱞᱮᱫ ᱛᱟᱦᱮᱱᱟ ᱡᱮ ᱚᱱᱟ ᱫᱚ ᱯᱩᱱᱭᱟ ᱦᱟᱹᱴᱤᱧ ᱛᱮ ᱦᱟᱹᱴᱤᱧ ᱟᱠᱟᱱᱟ᱾ ᱛᱚ, ᱚᱱᱟ ᱦᱟᱹᱴᱤᱧ ᱠᱚᱜᱮ ᱛᱮᱦᱮᱧ ᱫᱚ ᱠᱟᱹᱴᱤᱡ ᱠᱟᱹᱴᱤᱡ, ᱢᱟᱱᱮ, ᱵᱷᱟᱜᱮ ᱴᱷᱤᱠ ᱰᱤᱥᱠᱨᱤᱯᱴᱤᱵᱷᱞᱤ ᱵᱚᱱ ᱰᱤᱥᱠᱟᱥᱚᱱ ᱞᱮᱜᱮ᱾ ᱛᱚ, ᱯᱳᱭᱞᱳ ᱦᱟᱹᱴᱤᱧ ᱨᱮ ᱡᱟᱦᱟᱸ ᱛᱟᱦᱮᱸ ᱠᱟᱱᱟ, ᱚᱱᱟ ᱫᱚ I think ᱯᱮ ᱩᱭᱦᱟᱹᱨᱟ, ᱯᱳᱭᱞᱳ ᱦᱟᱹᱴᱤᱧ ᱫᱚ ᱛᱟᱦᱮᱸ ᱠᱟᱱᱟ ᱩᱧᱩᱢᱟᱱᱟᱜ ᱜᱩᱱᱩᱱ᱾ ᱩᱧᱩᱢ ᱠᱟᱛᱷᱟ ᱠᱟᱱᱟ, ᱴᱷᱤᱠ ᱜᱮᱭᱟ? ᱩᱧᱩᱢ, ᱩᱧᱩᱢ ᱫᱚ ᱪᱮᱫ ᱠᱟᱱᱟ? ᱩᱧᱩᱢ ᱢᱮᱱ ᱫᱚ ᱦᱩᱭᱩᱜ ᱠᱟᱱᱟ ᱯᱨᱳᱱᱟᱣᱩᱱ, ᱟᱨ ᱜᱩᱱᱩᱱ ᱠᱟᱛᱷᱟ ᱫᱚ ᱪᱮᱫ ᱠᱟᱱᱟ? ᱮᱰᱡᱮᱠᱴᱤᱵᱷ᱾ ᱛᱟᱦᱞᱮ ᱱᱚᱣᱟ ᱮᱰᱡᱮᱠᱴᱤᱵᱷ ᱨᱮ ᱡᱟᱦᱟᱸ ᱵᱚᱱ ᱯᱟᱲᱦᱟᱜ, ᱚᱸᱰᱮ ᱢᱤᱫᱴᱟᱝ ᱪᱮᱫ ᱛᱟᱦᱮᱱᱟ? ᱩᱧᱩᱢ ᱛᱟᱦᱮᱱᱟ᱾ ᱚᱱᱟ ᱩᱧᱩᱢᱟᱜ ᱠᱟᱹᱢᱤ ᱫᱚ ᱪᱮᱫ ᱠᱟᱱᱟ? ᱚᱱᱟ ᱫᱚ ᱜᱩᱱᱮ ᱞᱟᱹᱭᱟ, ᱢᱟᱱᱮ ᱮᱰᱡᱮᱠᱴᱤᱵᱷ ᱞᱮᱠᱟᱭ ᱠᱟᱹᱢᱤᱭᱟ᱾ ᱠᱟᱹᱴᱤᱡ ᱟᱨᱚ ᱵᱷᱟᱜᱮ ᱴᱷᱤᱠ ᱤᱧ ᱞᱟᱹᱭ ᱞᱮᱜᱮ᱾ ᱮᱰᱡᱮᱠᱴᱤᱵᱷ ᱢᱟᱱᱮ ᱜᱮ, ᱜᱩᱱᱩᱱ ᱛᱟᱦᱮᱸ ᱢᱟᱱᱮ ᱜᱮ ᱚᱱᱟ ᱡᱟᱦᱟᱸ ᱟᱹᱭᱟᱹᱛ ᱠᱟᱱᱟ, ᱚᱱᱟ ᱥᱮᱱᱴᱮᱱᱥ ᱨᱮ, ᱚᱱᱟ ᱟᱹᱭᱟᱹᱛ ᱨᱮ ᱢᱤᱫᱴᱟᱝ ᱱᱟᱣᱩᱱ ᱛᱟᱦᱮᱱᱟ᱾ ᱱᱟᱣᱩᱱ ᱫᱚ ᱪᱮᱫ ᱠᱟᱱᱟ? ᱱᱟᱣᱩᱱ ᱫᱚ ᱦᱩᱭᱩᱜ ᱠᱟᱱᱟ ᱢᱤᱫᱴᱟᱝ ᱧᱩᱛᱩᱢ ᱥᱮ ᱧᱩᱱᱩᱢ ᱛᱟᱦᱮᱱᱟ᱾ ᱚᱱᱟ ᱧᱩᱱᱩᱢ ᱡᱟᱦᱟᱸ ᱟᱹᱲᱟᱹ ᱛᱮᱜᱮ ᱰᱤᱥᱠᱨᱤᱯᱥᱚᱱ ᱨᱮᱱᱟᱜ ᱵᱷᱟᱵᱽᱱᱟ ᱯᱷᱩᱴᱮᱞᱚᱜᱼᱟ, ᱚᱱᱟ ᱠᱟᱛᱷᱟ ᱜᱮ ᱦᱩᱭᱩᱜ ᱠᱟᱱᱟ ᱜᱩᱱᱩᱱ ᱠᱟᱛᱷᱟ, ᱴᱷᱤᱠ ᱜᱮᱭᱟ? ᱚᱱᱟ ᱜᱮ ᱦᱩᱭᱩᱜ ᱠᱟᱱᱟ ᱜᱩᱱᱩᱱ᱾ ᱛᱟᱦᱞᱮ ᱢᱤᱫᱴᱮᱱ ᱞᱟᱭᱤᱱ ᱦᱩᱭᱱᱟ, ᱞᱟᱭᱤᱱ ᱨᱮ ᱢᱤᱫᱴᱮᱱ ᱱᱟᱣᱩᱱ ᱛᱟᱦᱮᱱ ᱠᱟᱱᱟ᱾ ᱱᱟᱣᱩᱱ ᱢᱮᱱ ᱫᱚ ᱪᱮᱫ? ᱢᱟᱹᱱᱢᱤᱭᱟᱜ ᱧᱩᱛᱩᱢ ᱦᱩᱭᱩᱜᱼᱟ, ᱡᱟᱭᱜᱟ ᱧᱩᱛᱩᱢ ᱦᱩᱭ ᱫᱟᱲᱮᱭᱟᱜᱼᱟ, ᱴᱷᱟᱶ ᱨᱮᱱᱟᱜ ᱧᱩᱛᱩᱢ ᱦᱩᱭᱩᱜᱼᱟ, ᱡᱟᱦᱟᱸ ᱜᱮ ᱢᱤᱫᱴᱮᱱ ᱧᱩᱛᱩᱢ ᱛᱟᱦᱮᱱ ᱠᱟᱱᱟ, ᱫᱩᱨᱤᱵᱽ, ᱡᱚᱛᱚ ᱡᱟᱦᱟᱸ ᱜᱮ ᱧᱩᱛᱩᱢ, ᱚᱱᱟ ᱡᱩᱫᱤ, ᱚᱱᱟ ᱟᱜᱟᱨ ᱢᱤᱫᱴᱮᱱ ᱣᱟᱨᱰ ᱛᱮ ᱰᱤᱥᱠᱨᱤᱯᱥᱚᱱ ᱨᱮᱱᱟᱜ ᱯᱷᱤᱞᱤᱝ ᱮ ᱮᱢᱟ, ᱮᱱᱠᱷᱟᱱ ᱚᱱᱟ ᱣᱟᱨᱰ ᱜᱮ ᱪᱮᱫ ᱦᱩᱭᱱᱟ? ᱚᱱᱟ ᱣᱟᱨᱰ ᱜᱮ ᱦᱩᱭ ᱠᱟᱱᱟ ᱜᱩᱱᱩᱱ ᱥᱮ ᱮᱰᱡᱮᱠᱴᱤᱵᱷ᱾ ᱛᱟᱦᱞᱮ ᱯᱷᱟᱨᱥᱴ ᱦᱟᱹᱴᱤᱧ ᱨᱮᱫᱚ ᱪᱮᱫ ᱠᱟᱱᱟ? ᱩᱧᱩᱢᱟᱱᱟᱜ ᱜᱩᱱᱩᱱ, ᱢᱟᱱᱮ ᱚᱱᱟ ᱜᱩᱱ, ᱡᱟᱦᱟᱸ ᱜᱩᱱ ᱠᱟᱛᱷᱟ ᱞᱟᱹᱭ ᱫᱟᱹᱧ, ᱚᱱᱟ ᱫᱚ ᱢᱤᱫᱴᱟᱝ ᱩᱧᱩᱢ ᱫᱟᱨᱟᱭ ᱛᱮ ᱥᱮ ᱯᱨᱳᱱᱟᱣᱩᱱ ᱫᱟᱨᱟᱭ ᱛᱮ ᱠᱚᱢᱯᱞᱤᱴ ᱟᱭ ᱚᱱᱟ ᱥᱮᱱᱴᱮᱱᱥ, ᱚᱱᱟ ᱢᱤᱱᱤᱝ ᱠᱚᱢᱯᱞᱤᱴ ᱟᱭ᱾ ᱪᱚᱞᱚ, ᱪᱮᱫ ᱞᱮᱠᱟ ᱠᱟᱛᱮ ᱵᱚᱱ ᱯᱟᱲᱦᱟᱜᱼᱟ, ᱪᱮᱫ ᱠᱚ ᱦᱩᱭᱩᱜ ᱠᱟᱱᱟ, ᱚᱱᱟ ᱠᱟᱹᱴᱤᱡ ᱟᱨᱚ ᱰᱤᱥᱠᱨᱤᱯᱥᱚᱱ, ᱢᱟᱱᱮ ᱟᱹᱰᱤ ᱵᱤᱥᱛᱟᱨ ᱥᱮ ᱵᱚᱱ ᱵᱟᱰᱟᱭ ᱞᱮᱜᱮ᱾ ᱤᱝᱞᱤᱥ ᱨᱮᱵᱚᱱ ᱧᱮᱞᱮᱫ ᱛᱟᱦᱮᱸᱫ ᱡᱮ ᱱᱚᱣᱟ ᱠᱚ ᱛᱟᱦᱮᱸ ᱠᱟᱱᱟ᱾ ᱛᱚ, ᱱᱚᱣᱟ ᱥᱟᱛᱟᱢ ᱢᱩᱫᱽ ᱨᱮ ᱱᱚᱣᱟ ᱡᱟᱦᱟᱸ ᱩᱧᱩᱢᱟᱜ ᱠᱟᱛᱷᱟᱧ ᱞᱟᱹᱭᱫᱟ, ᱚᱱᱟ ᱢᱩᱫᱽ ᱨᱮ ᱠᱟᱹᱴᱤᱡ ᱵᱷᱟᱜᱮ ᱴᱷᱤᱠ ᱥᱮ ᱠᱟᱹᱴᱤᱡ ᱢᱤᱠᱥ ᱠᱟᱛᱮ ᱯᱟᱲᱦᱟᱣ ᱞᱮᱱᱠᱷᱟᱱ ᱱᱚᱣᱟ I think ᱵᱩᱡᱷᱟᱹᱣ ᱥᱩᱵᱤᱫᱷᱟᱜᱼᱟ ᱡᱮ ᱱᱚᱣᱟ ᱯᱩᱱᱭᱟ ᱡᱟᱦᱟᱸ ᱡᱤᱱᱤᱥ ᱵᱚᱱ ᱯᱟᱲᱦᱟᱜ ᱠᱟᱱ ᱛᱟᱦᱮᱱᱟ, ᱢᱤᱫᱴᱮᱱ ᱫᱚ ᱛᱟᱦᱮᱸ ᱠᱟᱱᱟ ᱰᱮᱢᱚᱱᱥᱴᱨᱮᱴᱤᱵᱷ, ᱯᱚᱡᱮᱥᱤᱵᱷ, ᱤᱱᱴᱟᱨᱳᱜᱮᱴᱤᱵᱷ, ᱤᱱᱰᱮᱯᱷᱤᱱᱤᱴ᱾ ᱱᱚᱣᱟ ᱵᱷᱟᱵᱽᱱᱟ ᱠᱚ ᱡᱩᱫᱤ ᱛᱟᱦᱮᱱᱟ ᱚᱱᱟ ᱣᱟᱨᱰ ᱫᱟᱨᱟᱭ ᱛᱮ, ᱮᱱᱠᱷᱟᱱ ᱚᱱᱟᱜᱮ ᱩᱧᱩᱢᱟᱱᱟᱜ ᱜᱩᱱ ᱤᱭᱟᱹ ᱦᱩᱭᱩᱜ ᱠᱟᱱᱟ᱾ ᱰᱮᱢᱚᱱᱥᱴᱨᱮᱴᱤᱵᱷ ᱫᱚ ᱪᱮᱫ ᱵᱚᱱ ᱯᱟᱲᱦᱟᱜ ᱛᱟᱦᱮᱱᱟ? ᱰᱮᱢᱚᱱᱥᱴᱨᱮᱴᱤᱵᱷ ᱢᱤᱱᱥ ᱫᱚ ᱦᱩᱭᱩᱜ ᱠᱟᱱᱟ ᱡᱟᱦᱟᱸ ᱵᱚᱱ ᱩᱫᱩᱜᱟ, ᱢᱤᱫᱴᱟᱝ ᱦᱩᱭᱩᱜ ᱱᱟᱣᱩᱱ ᱠᱟᱱᱟ, ᱚᱱᱟ ᱱᱟᱣᱩᱱ ᱢᱤᱫᱴᱟᱝ ᱟᱹᱲᱟᱹ ᱛᱮᱵᱚᱱ ᱩᱫᱩᱜᱟ, ᱠᱟᱨᱮᱠᱴ? ᱚᱱᱟ ᱟᱹᱲᱟᱹ ᱡᱩᱫᱤ ᱵᱮᱵᱚᱦᱟᱨᱚᱜ ᱠᱟᱱᱟ ᱤᱱ ᱯᱷᱨᱚᱱᱴ ᱚᱯᱷ ᱱᱟᱣᱩᱱ, ᱮᱱᱠᱷᱟᱱ ᱚᱱᱟ ᱜᱮ ᱦᱩᱭᱩᱜ ᱠᱟᱱᱟ ᱩᱧᱩᱢ᱾ ᱯᱷᱚᱨ ᱮᱠᱡᱟᱢᱯᱚᱞ, ᱞᱟᱭᱤᱠ ᱵᱳᱨᱰ, ᱴᱷᱤᱠ ᱜᱮᱭᱟ, ᱯᱷᱟᱨᱥᱴ ᱤᱝᱞᱤᱥ ᱛᱤᱧ ᱠᱚᱨᱟᱣ ᱮᱫᱟ, ᱛᱟᱨᱯᱚᱨᱮ ᱥᱟᱱᱛᱟᱲᱤ ᱛᱤᱧ ᱵᱷᱟᱜᱮ ᱴᱷᱤᱠ ᱤᱧ ᱞᱟᱹᱭ ᱮᱫᱟ᱾ ᱛᱚ ᱞᱟᱭᱤᱠ ᱱᱚᱣᱟ ᱫᱚ ᱦᱩᱭᱩᱜ ᱠᱟᱱᱟ ᱢᱤᱫᱴᱟᱝ ᱵᱳᱨᱰ, ᱳᱠᱮ? ᱵᱳᱨᱰ ᱫᱚ ᱪᱮᱫ ᱠᱟᱱᱟ? ᱢᱤᱫᱴᱟᱝ ᱧᱩᱛᱩᱢ ᱠᱟᱱᱟ, ᱦᱮᱸ ᱱᱟ? ᱩᱫᱩᱜ ᱠᱟᱛᱮ ᱡᱩᱫᱤᱧ ᱢᱮᱱᱫᱟ, ᱢᱤᱫᱴᱟᱝ ᱣᱟᱨᱰ ᱡᱟᱦᱟᱸᱛᱮ ᱩᱫᱩᱜᱚᱜ ᱠᱟᱱᱟ, ᱱᱚᱣᱟ ᱵᱳᱨᱰ ᱨᱮᱱᱟᱜ ᱡᱟᱦᱟᱸ ᱡᱤᱱᱤᱥ ᱵᱩᱡᱷᱟᱹᱜ ᱠᱟᱱᱟ ᱡᱮ ᱱᱚᱣᱟ ᱵᱳᱨᱰ ᱨᱮᱱᱟᱜ ᱜᱮ ᱠᱟᱛᱷᱟᱧ ᱢᱮᱱᱫᱟ, ᱫᱤᱥ ᱵᱳᱨᱰ, ᱮᱴᱟᱜ ᱵᱳᱨᱰ ᱠᱟᱛᱷᱟ ᱫᱚ ᱵᱟᱹᱧ ᱢᱮᱱᱫᱟ, ᱫᱤᱥ ᱵᱳᱨᱰ᱾ ᱛᱟᱦᱞᱮ ᱫᱤᱥ ᱫᱚ ᱪᱮᱫ ᱠᱟᱱᱟ? ᱢᱤᱫᱴᱟᱝ ᱣᱟᱨᱰ ᱠᱟᱱᱟ, ᱡᱟᱦᱟᱸ ᱣᱟᱨᱰ ᱫᱟᱨᱟᱭ ᱛᱮ ᱱᱚᱣᱟ ᱵᱳᱨᱰ ᱵᱩᱡᱷᱟᱹᱜ ᱠᱟᱱᱟ ᱡᱮ ᱚᱠᱟᱴᱟᱜ ᱵᱳᱨᱰ ᱠᱟᱛᱷᱟᱧ ᱢᱮᱱᱫᱟ᱾ ᱢᱮᱱᱠᱷᱟᱱ ᱱᱚᱣᱟ ᱫᱤᱥ ᱥᱮ ᱫᱮᱴ, ᱱᱚᱣᱟ ᱠᱚᱫᱚ ᱪᱮᱫ ᱠᱟᱱᱟ? ᱱᱚᱣᱟ ᱠᱚᱫᱚ ᱰᱮᱢᱚᱱᱥᱴᱨᱮᱥᱚᱱ ᱨᱮᱱᱟᱜ ᱮ ᱠᱟᱹᱢᱤᱭᱮᱫᱟ, ᱩᱫᱩᱜ ᱨᱮᱱᱟᱜ ᱮ ᱠᱟᱹᱢᱤᱭᱮᱫᱟ᱾ ᱯᱞᱟᱥ ᱱᱚᱣᱟ ᱫᱚ ᱢᱤᱫᱴᱟᱝ ᱪᱮᱫ ᱠᱟᱱᱟ? ᱱᱚᱣᱟ ᱫᱚ ᱢᱤᱫᱴᱟᱝ ᱯᱨᱚᱱᱟᱣᱩᱱ ᱤᱭᱟᱹ ᱠᱟᱱᱟ, ᱦᱮᱸ, ᱯᱨᱚᱱᱟᱣᱩᱱ ᱞᱮᱠᱟᱜᱮ ᱠᱟᱹᱢᱤ ᱠᱟᱱᱟ, ᱴᱷᱤᱠ ᱜᱮᱭᱟ᱾ ᱮᱱᱠᱷᱟᱱ ᱱᱚᱣᱟ ᱠᱚᱜᱮ ᱦᱩᱭᱱᱟ ᱩᱧᱩᱢᱟᱱᱟᱜ ᱜᱩᱱᱚᱱ᱾ ᱛᱟᱦᱞᱮ ᱟᱨᱚ ᱠᱚᱥᱪᱮᱱ ᱨᱟᱠᱟᱵ ᱠᱟᱱᱟ ᱡᱮ ᱛᱟᱦᱞᱮ ᱱᱚᱣᱟ ᱫᱚ ᱯᱨᱚᱱᱟᱣᱩᱱ ᱪᱮᱯᱴᱟᱨ ᱨᱮᱦᱚᱸ ᱛᱟᱦᱮᱸ ᱠᱟᱱᱟ, ᱱᱚᱰᱮ ᱦᱚᱸ ᱢᱮᱱᱟᱜᱼᱟ, ᱛᱟᱦᱞᱮ ᱫᱚ ᱪᱤᱠᱟᱹᱛᱮ ᱦᱩᱭᱩᱜ ᱠᱟᱱᱟ? ᱮᱠᱪᱩᱭᱮᱞᱤ ᱫᱤᱥᱟᱹᱭ ᱯᱮ, ᱡᱚᱠᱷᱚᱱ ᱫᱤᱥ ᱠᱟᱛᱷᱟᱧ ᱢᱮᱱᱫᱟ ᱥᱮ ᱫᱮᱴ ᱠᱟᱛᱷᱟᱧ ᱢᱮᱱᱫᱟ, ᱚᱱᱟ ᱛᱟᱭᱱᱚᱢ ᱨᱮᱱᱟᱜ ᱜᱮ ᱡᱟᱦᱟᱸ ᱣᱟᱨᱰ ᱠᱟᱱᱟ, there should be a noun, ᱢᱤᱫᱴᱟᱝ ᱧᱩᱛᱩᱢ ᱛᱟᱦᱮᱸ ᱜᱮ ᱦᱩᱭᱩᱜᱼᱟ᱾ ᱡᱩᱫᱤ ᱧᱩᱛᱩᱢ ᱞᱟᱦᱟᱨᱮ ᱱᱚᱣᱟ ᱣᱟᱨᱰ ᱵᱮᱵᱚᱦᱟᱨᱚᱜ ᱠᱟᱱᱟ, ᱛᱟᱦᱞᱮ ᱚᱱᱟ ᱫᱚ ᱰᱤᱥᱠᱨᱤᱯᱥᱚᱱ ᱨᱮᱜᱮ ᱠᱟᱹᱢᱤᱭᱮᱫᱟ᱾ ᱮᱱᱠᱷᱟᱱ ᱱᱚᱣᱟ ᱠᱚ ᱣᱟᱨᱰᱥ ᱠᱚᱫᱚ ᱩᱱᱫᱚ ᱮᱰᱡᱮᱠᱴᱤᱵᱷ ᱨᱮᱜᱮ ᱯᱟᱲᱟᱜ ᱠᱟᱱᱟ᱾ ᱩᱱᱫᱚ ᱱᱚᱣᱟ ᱫᱚᱠᱚ ᱢᱮᱱᱟ ᱯᱨᱚᱱᱚᱢᱤᱱᱟᱞ ᱮᱰᱡᱮᱠᱴᱤᱵᱷ ᱠᱟᱛᱷᱟ ᱠᱟᱱᱟ, ᱯᱨᱚᱱᱚᱢᱤᱱᱟᱞ ᱮᱰᱡᱮᱠᱴᱤᱵᱷ, ᱴᱷᱤᱠ ᱜᱮᱭᱟ, ᱩᱧᱩᱢᱟᱱᱟᱜ ᱜᱩᱱᱚᱱ᱾ ᱟᱨ ᱡᱟᱥᱴ ᱮᱢᱱᱤ ᱡᱩᱫᱤ ᱢᱮᱱᱚᱜᱼᱟ, ᱯᱚᱨᱮ ᱯᱚᱨᱮ ᱛᱮᱧ ᱞᱟᱹᱭᱮᱫᱟ, ᱩᱱᱠᱷᱟᱱ ᱫᱚ ᱚᱱᱟ ᱫᱚ ᱯᱨᱚᱱᱟᱣᱩᱱ ᱞᱮᱠᱟᱜᱮ ᱠᱟᱹᱢᱤᱭᱟᱭ᱾ ᱯᱨᱚᱱᱟᱣᱩᱱ ᱫᱚ ᱪᱮᱫ ᱠᱟᱱᱟ? ᱡᱟᱥᱴ ᱧᱩᱛᱩᱢ ᱵᱚᱫᱚᱞ ᱛᱮ, Soma is going to school, I am going to school. Just ᱧᱩᱛᱩᱢ ᱵᱚᱫᱚᱞ ᱛᱮ ᱟᱭ ᱵᱮᱵᱚᱦᱟᱨ ᱮᱱᱟ, ᱮᱱᱠᱷᱟᱱ ᱫᱚ ᱚᱱᱟ ᱫᱚ ᱪᱮᱫ ᱦᱩᱭᱱᱟ? ᱯᱨᱚᱱᱟᱣᱩᱱ ᱦᱩᱭᱱᱟ᱾ ᱵᱟᱴ ᱱᱚᱣᱟ ᱟᱭ ᱠᱟᱛᱷᱟ, ᱢᱟᱭ ᱠᱟᱛᱷᱟ, ᱟᱜᱟᱨ ᱡᱟᱦᱟᱸ ᱱᱟᱣᱩᱱ ᱞᱟᱦᱟᱨᱮ ᱦᱩᱭᱩᱜᱼᱟ, ᱮᱱᱠᱷᱟᱱ ᱚᱱᱟ ᱫᱚ ᱮᱰᱡᱮᱠᱴᱤᱵᱷ ᱞᱮᱠᱟᱭ ᱠᱟᱹᱢᱤᱭᱟ᱾ ᱪᱚᱞᱚ ᱯᱚᱨᱮ ᱵᱚᱱ ᱯᱟᱲᱦᱟᱣ ᱤᱫᱤ ᱞᱮᱜᱮ᱾ ᱟᱪᱪᱷᱟ, ᱱᱚᱣᱟ ᱰᱮᱢᱚᱱᱥᱴᱨᱮᱴᱤᱵᱷ ᱫᱚ ᱰᱤᱯᱷᱟᱨᱮᱱᱴ ᱠᱟᱛᱮ ᱥᱟᱱᱛᱟᱲᱤ ᱫᱚ ᱣᱟᱨᱰ ᱵᱟᱹᱱᱩᱜ ᱟᱹᱱᱤᱡ᱾ ᱥᱩᱫᱷᱩ ᱡᱟᱦᱟᱸ ᱡᱟᱦᱟᱸ ᱣᱟᱨᱰᱥ ᱛᱮ ᱥᱮ ᱟᱹᱲᱟᱹ ᱛᱮᱵᱚᱱ ᱵᱩᱡᱷᱟᱹᱣᱟ, ᱚᱱᱟ ᱠᱚᱜᱮ ᱣᱟᱨᱰᱥ ᱤᱧ ᱰᱤᱥᱠᱟᱥ ᱞᱮᱜᱮ᱾ ᱡᱮᱢᱚᱱ ᱱᱚᱣᱟ ᱵᱳᱨᱰ, ᱱᱚᱣᱟ ᱠᱚᱞᱚᱢ, ᱱᱚᱣᱟ ᱚᱲᱟᱜ᱾ ᱚᱲᱟᱜ ᱫᱚ ᱪᱮᱫ ᱛᱮ ᱵᱩᱡᱷᱟᱹᱜ ᱠᱟᱱᱟ? ᱱᱚᱣᱟ ᱣᱟᱨᱰ ᱛᱮ ᱵᱩᱡᱷᱟᱹᱜ ᱠᱟᱱᱟ᱾ ᱛᱟᱦᱞᱮ ᱮᱱᱠᱷᱟᱱ ᱱᱚᱣᱟ ᱠᱟᱛᱷᱟ ᱫᱚ ᱦᱩᱭᱱᱟ ᱩᱧᱩᱢᱟᱱᱤᱡ ᱜᱩᱱᱩᱱ ᱠᱟᱱᱟ, ᱴᱷᱤᱠ ᱜᱮᱭᱟ? ᱩᱧᱩᱢ ᱨᱮ ᱠᱟᱹᱢᱤᱭᱮᱫᱟ ᱚᱱᱟᱜᱮ᱾ ᱱᱚᱣᱟ, ᱱᱩᱭ, ᱦᱟᱱᱟ, ᱦᱟᱹᱱᱤ, ᱱᱩᱠᱩ, ᱦᱟᱹᱱᱠᱩ, ᱱᱚᱣᱟ ᱠᱚᱫᱚ ᱥᱟᱱᱟᱢ ᱠᱚᱜᱮ ᱰᱮᱢᱚᱱᱥᱴᱨᱮᱴᱤᱵᱷ ᱣᱟᱨᱰ ᱠᱟᱱᱟ, ᱴᱷᱤᱠ ᱜᱮᱭᱟ? ᱰᱮᱢᱚᱱᱥᱴᱨᱮᱴᱤᱵᱷ ᱩᱧᱩᱢᱟᱱᱟᱜ ᱜᱩᱱᱩᱱ ᱠᱟᱱᱟ᱾ ᱱᱚᱣᱟ ᱱᱩᱭ ᱢᱩᱫᱽ ᱨᱮᱫᱚ ᱪᱮᱫ ᱰᱤᱯᱷᱟᱨᱮᱱᱥ ᱠᱟᱱᱟ? ᱱᱚᱣᱟ ᱠᱟᱛᱷᱟ ᱫᱚ ᱦᱩᱭᱩᱜ ᱠᱟᱱᱟ ᱡᱟᱦᱟᱸ ᱫᱚ ᱱᱚᱱ ᱞᱤᱵᱷᱤᱝ, ᱩᱱ ᱥᱚᱢᱚᱭ ᱱᱚᱣᱟ ᱠᱟᱛᱷᱟ ᱠᱚ ᱢᱮᱱᱫᱟ, ᱟᱨ ᱱᱩᱭ ᱫᱚ ᱦᱩᱭᱩᱜ ᱠᱟᱱᱟ ᱞᱤᱵᱷᱤᱝ ᱛᱷᱤᱝ ᱞᱟᱦᱟᱨᱮ ᱱᱚᱣᱟ ᱵᱚᱱ ᱵᱮᱵᱚᱦᱟᱨ ᱫᱟ᱾ ᱛᱚ ᱱᱚᱣᱟ ᱜᱮ ᱦᱩᱭᱱᱟ ᱩᱧᱩᱢᱟᱱᱟᱜ ᱜᱩᱱᱩᱱ᱾ ᱱᱮᱠᱥᱴ ᱪᱮᱫ ᱵᱚᱱ ᱯᱟᱲᱦᱟᱜᱼᱟ, ᱥᱮ ᱱᱮᱠᱥᱴ ᱫᱚ ᱟᱨ ᱠᱟᱹᱴᱤᱡ ᱵᱚᱱ ᱵᱩᱡᱷᱟᱹᱣ ᱞᱮᱜᱮ ᱡᱮ ᱯᱚᱡᱮᱥᱤᱵᱷ᱾ ᱯᱚᱡᱮᱥᱤᱵᱷ ᱫᱚ ᱯᱨᱚᱱᱟᱣᱩᱱ ᱨᱮᱦᱚᱸ ᱵᱚᱱ ᱵᱟᱰᱟᱭᱟ, ᱯᱚᱡᱮᱥᱤᱵᱷ ᱯᱨᱚᱱᱟᱣᱩᱱ ᱦᱩᱭᱩᱜ ᱠᱟᱱᱟ, ᱟᱨ ᱱᱚᱰᱮ ᱫᱚᱵᱚᱱ ᱯᱟᱲᱦᱟᱜ ᱠᱟᱱᱟ ᱯᱚᱡᱮᱥᱤᱵᱷ ᱮᱰᱡᱮᱠᱴᱤᱵᱷ᱾ ᱥᱮᱢ ᱠᱚᱱᱥᱮᱯᱴ, ᱟᱜᱟᱨ ᱥᱩᱫᱷᱩ ᱡᱟᱥᱴ ᱧᱩᱛᱩᱢ ᱵᱚᱫᱚᱞ ᱛᱮ ᱡᱩᱫᱤ ᱛᱟᱦᱮᱱᱟ, ᱩᱱ ᱥᱚᱢᱚᱭ ᱫᱚ ᱚᱱᱟ ᱫᱚ ᱯᱨᱚᱱᱟᱣᱩᱱ ᱞᱮᱠᱟᱭ ᱠᱟᱹᱢᱤ ᱠᱟᱱᱟ᱾ ᱮᱱᱰ ᱡᱟᱦᱟᱸ ᱱᱟᱣᱩᱱ ᱞᱟᱦᱟᱨᱮ ᱣᱟᱨᱰᱥ, ᱚᱱᱟ ᱣᱟᱨᱰᱥ ᱠᱚᱜᱮ ᱵᱮᱵᱚᱦᱟᱨᱚᱜ ᱠᱟᱱᱟ, ᱵᱟᱴ ᱱᱟᱣᱩᱱ ᱞᱟᱦᱟᱨᱮ ᱵᱮᱵᱚᱦᱟᱨᱚᱜ ᱠᱟᱱᱟ, ᱮᱱᱠᱷᱟᱱ ᱱᱟᱣᱩᱱ ᱨᱮᱱᱟᱜ ᱰᱤᱥᱠᱨᱤᱯᱥᱚᱱ ᱮ ᱞᱟᱹᱭᱫᱟ, ᱩᱱ ᱠᱷᱟᱱ ᱫᱚ ᱚᱱᱟ ᱫᱚ ᱯᱨᱚᱱᱟᱣᱩᱱ ᱵᱟᱫ, ᱩᱱ ᱫᱚ ᱮᱰᱡᱮᱠᱴᱤᱵᱷ ᱨᱮ ᱯᱟᱲᱦᱟᱜ ᱠᱟᱱᱟ᱾ ᱴᱷᱤᱠ ᱜᱮᱭᱟ? ᱡᱮᱢᱚᱱ ᱢᱟᱭ ᱦᱟᱣᱩᱥ, ᱳᱠᱮ, ᱤᱧᱟᱹᱜ ᱚᱲᱟᱜ᱾ ᱱᱚᱣᱟ ᱫᱚ ᱞᱟᱹᱭ ᱜᱟᱱᱚᱜᱼᱟ ᱡᱮ ᱥᱳᱢᱟᱡᱽ ᱦᱟᱣᱩᱥ, ᱩᱱ ᱥᱚᱢᱚᱭ ᱡᱩᱫᱤ ᱞᱟᱹᱭᱚᱜᱼᱟ ᱢᱟᱭ ᱦᱟᱣᱩᱥ, ᱩᱱ ᱫᱚ ᱯᱨᱚᱱᱟᱣᱩᱱ ᱞᱮᱠᱟᱭ ᱠᱟᱹᱢᱤ ᱠᱟᱱᱟ᱾ ᱵᱟᱴ ᱰᱤᱥᱠᱨᱤᱯᱥᱚᱱ ᱨᱮ ᱡᱩᱫᱤᱧ ᱞᱟᱹᱭᱟ ᱡᱮ ᱢᱟᱭ ᱦᱟᱣᱩᱥ, ᱴᱷᱤᱠ ᱜᱮᱭᱟ, ᱤᱱᱜᱮ ᱡᱮ ᱚᱠᱟ ᱦᱟᱣᱩᱥ? ᱤᱧᱟᱹᱜ ᱦᱟᱣᱩᱥ᱾ ᱚᱱᱟ ᱦᱟᱣᱩᱥ ᱫᱚ ᱤᱧᱟᱹᱜ ᱟᱢᱟᱜ ᱤᱭᱟᱹ ᱠᱟᱛᱮ ᱤᱧᱟᱹᱜ ᱞᱮᱠᱟᱭ ᱵᱩᱡᱷᱟᱹᱜ ᱠᱟᱱᱟ, ᱢᱤᱫᱴᱟᱝ ᱯᱚᱡᱮᱥᱤᱵᱷ, ᱢᱤᱫᱴᱟᱝ ᱢᱟᱹᱞᱤᱠᱟᱱᱟ ᱵᱷᱟᱵᱽᱱᱟ ᱦᱤᱡᱩᱜ ᱠᱟᱱᱟ᱾ ᱩᱱ ᱥᱚᱢᱚᱭ ᱜᱮ ᱱᱚᱣᱟ ᱫᱚ ᱦᱟᱣᱩᱥ ᱨᱮᱱᱟᱜ ᱡᱮᱦᱮᱛᱩ ᱰᱤᱥᱠᱨᱤᱯᱥᱚᱱ ᱮ ᱢᱮᱱᱫᱟ, ᱚᱠᱚᱭᱟᱜ ᱦᱟᱣᱩᱥ? ᱢᱟᱭ ᱦᱟᱣᱩᱥ᱾ ᱳᱠᱮ, ᱩᱱ ᱫᱚ ᱦᱩᱭᱩᱜ ᱠᱟᱱᱟ ᱩᱧᱩᱢᱟᱱᱟᱜ ᱜᱩᱱᱩᱱᱮ ᱠᱟᱹᱢᱤᱭᱮᱫᱟ᱾ ᱱᱚᱣᱟ ᱫᱚ ᱥᱮᱱᱴᱮᱱᱥ ᱪᱮᱛᱟᱱ ᱨᱮ ᱰᱤᱯᱮᱱᱰᱚᱜ ᱠᱟᱱᱟ, ᱡᱚᱠᱷᱚᱱ ᱚᱱᱟ ᱫᱚ ᱯᱨᱚᱱᱟᱣᱩᱱ ᱦᱚᱸ ᱵᱮᱵᱚᱦᱟᱨ ᱜᱟᱱᱚᱜᱼᱟ, ᱱᱚᱣᱟ ᱫᱚ ᱮᱰᱡᱮᱠᱴᱤᱵᱷ ᱦᱚᱸ ᱵᱮᱵᱚᱦᱟᱨ ᱜᱟᱱᱚᱜᱼᱟ᱾ ᱵᱟᱴ ᱡᱟᱥᱴ ᱨᱤᱢᱮᱢᱵᱟᱨ, ᱱᱟᱣᱩᱱ ᱞᱟᱦᱟᱨᱮ ᱡᱩᱫᱤ ᱛᱟᱦᱮᱱᱟ, ᱩᱱ ᱥᱚᱢᱚᱭ ᱫᱚ ᱱᱚᱣᱟ ᱫᱚ ᱮᱰᱡᱮᱠᱴᱤᱵᱷ ᱞᱮᱠᱟ, ᱟᱨ ᱛᱟᱭᱚᱢ ᱨᱮ ᱡᱩᱫᱤ ᱱᱟᱣᱩᱱ ᱵᱟᱝ ᱛᱟᱦᱮᱱᱟ, ᱚᱱᱟ ᱫᱚ ᱯᱨᱚᱱᱟᱣᱩᱱ ᱞᱮᱠᱟ ᱵᱮᱵᱚᱦᱟᱨᱚᱜᱼᱟ᱾ ᱚᱱᱠᱟ ᱜᱮ ᱦᱩᱭᱱᱟ ᱤᱧᱟᱹᱜ, ᱟᱢᱟᱜ, ᱩᱱᱤᱭᱟᱜ, ᱱᱚᱣᱟ ᱠᱚᱦᱚᱸ ᱧᱩᱢᱟᱱᱟᱜ ᱜᱩᱱᱩᱱ ᱠᱟᱱᱟ, because they are pronoun and they are describing a noun. ᱮᱱᱠᱷᱟᱱ ᱜᱮ ᱦᱩᱭᱱᱟ, ᱜᱩᱱ ᱞᱮᱠᱟᱭ ᱠᱟᱹᱢᱤ ᱠᱟᱱᱟ, ᱜᱩᱱᱩᱱ ᱨᱮᱱᱟᱜ ᱮ ᱠᱟᱹᱢᱤ ᱠᱟᱱᱟ, and ᱱᱚᱣᱟ ᱠᱚᱫᱚ ᱩᱧᱩᱢ ᱠᱟᱱᱟ᱾ ᱪᱚᱞᱚ ᱯᱚᱨᱮ ᱵᱚᱱ ᱯᱟᱲᱦᱟᱣ ᱤᱫᱤ ᱞᱮᱜᱮ᱾ ᱤᱱᱴᱟᱨᱳᱜᱮᱴᱤᱵᱷ᱾ ᱤᱱᱴᱟᱨᱳᱜᱮᱴᱤᱵᱷ ᱮᱠᱡᱮᱠᱴᱞᱤ ᱥᱮᱢ, ᱱᱚᱣᱟ ᱡᱷᱚᱛᱚ ᱥᱟᱱᱟᱢ ᱠᱚᱜᱮ ᱧᱮᱞ ᱯᱮ, this, that, my, your, which, who, ᱥᱟᱱᱟᱢᱟᱜ ᱜᱮ ᱱᱚᱣᱟ ᱠᱚᱫᱚ ᱯᱨᱚᱱᱟᱣᱩᱱ ᱜᱮ ᱠᱟᱱᱟ, but all these pronouns are working like a adjective. ᱤᱱᱟᱹ ᱠᱷᱟᱹᱛᱤᱨ ᱱᱚᱣᱟ ᱫᱚ ᱱᱚᱣᱟ ᱪᱮᱯᱴᱟᱨ ᱨᱮ, ᱱᱚᱣᱟ ᱦᱟᱹᱴᱤᱧ ᱨᱮ ᱯᱟᱲᱟᱜ ᱠᱟᱱᱟ᱾ ᱛᱚ ᱤᱱᱴᱟᱨᱳᱜᱮᱴᱤᱵᱷ ᱨᱮᱫᱚ ᱪᱮᱫ ᱠᱚ ᱠᱟᱱᱟ? ᱚᱠᱟ, ᱚᱠᱚᱭ, ᱚᱠᱟ ᱠᱤᱛᱟᱹᱵ ᱮᱢ ᱦᱟᱛᱟᱣᱟ? ᱴᱷᱤᱠ ᱜᱮᱭᱟ, ᱚᱠᱟ ᱠᱤᱛᱟᱹᱵ ᱮᱢ ᱦᱟᱛᱟᱣᱟ, ᱢᱟᱱᱮ ᱠᱤᱛᱟᱹᱵ ᱨᱮᱱᱟᱜ ᱮ ᱢᱤᱫᱴᱟᱝ ᱞᱟᱹᱭ ᱫᱟᱭ ᱡᱮ ᱟᱹᱰᱤ ᱜᱟᱱ ᱠᱤᱛᱟᱹᱵ ᱢᱮᱱᱟᱜᱼᱟ, ᱚᱠᱟ ᱠᱤᱛᱟᱹᱵ ᱮᱢ ᱦᱟᱛᱟᱣ ᱮᱫᱟ? ᱛᱟᱦᱞᱮ ᱚᱱᱟ ᱠᱤᱛᱟᱹᱵ ᱜᱮ ᱰᱤᱥᱠᱨᱟᱭᱤᱵ ᱫᱟᱭ, ᱤᱱᱟᱹ ᱠᱷᱟᱹᱛᱤᱨ ᱜᱮ ᱱᱚᱣᱟ ᱫᱚ ᱚᱠᱟ ᱱᱚᱰᱮ ᱜᱮ ᱯᱟᱲᱟᱜ ᱠᱟᱱᱟ᱾ ᱱᱮᱠᱥᱴ, ᱤᱱᱰᱮᱯᱷᱤᱱᱟᱭᱤᱴ᱾ ᱤᱱᱰᱮᱯᱷᱤᱱᱟᱭᱤᱴ ᱢᱤᱱᱤᱝ ᱫᱚ ᱪᱮᱫ ᱠᱟᱱᱟ? ᱤᱱᱰᱮᱯᱷᱤᱱᱟᱭᱤᱴ ᱢᱟᱱᱮ ᱮᱠᱫᱚᱢ ᱜᱚᱴᱟ ᱥᱟᱺᱦᱤᱡ ᱫᱚ ᱵᱟᱝ ᱠᱟᱱᱟ, ᱡᱟᱦᱟᱸ ᱨᱮᱫᱚ ᱡᱷᱚᱛᱚ ᱜᱮ ᱞᱟᱹᱭ ᱜᱟᱱᱚᱜ ᱠᱟᱱᱟ᱾ ᱚᱱᱠᱟ ᱜᱮ ᱡᱟᱦᱟᱸᱭᱟᱜ ᱠᱤᱛᱟᱹᱵ ᱠᱟᱱᱟ ᱩᱱᱤ ᱛᱤᱸᱜᱩᱱ ᱢᱮ, ᱱᱚᱝᱠᱟ ᱞᱟᱹᱭ ᱜᱟᱱᱚᱜᱼᱟ᱾ ᱛᱟᱦᱞᱮ ᱡᱟᱦᱟᱸᱭᱟᱜ ᱠᱤᱛᱟᱹᱵ, ᱠᱤᱛᱟᱹᱵ ᱞᱟᱦᱟᱨᱮ ᱢᱤᱫᱴᱟᱝ ᱣᱟᱨᱰ ᱤᱭᱩᱡᱚᱜ ᱠᱟᱱᱟ, ᱛᱟᱦᱞᱮ ᱚᱱᱟ ᱜᱮ ᱦᱩᱭᱱᱟ ᱡᱟᱦᱟᱸᱭ᱾ ᱥᱟᱱᱟᱢ, ᱥᱟᱱᱟᱢ ᱠᱚᱜᱮ ᱦᱤᱡᱩᱜ ᱯᱮ, ᱛᱟᱦᱞᱮ ᱱᱚᱣᱟ ᱠᱚᱫᱚ ᱥᱟᱱᱟᱢ ᱜᱮ ᱦᱩᱭᱱᱟ ᱩᱧᱩᱢᱟᱱᱟᱜ ᱜᱩᱱᱩᱱ᱾ ᱴᱷᱤᱠ ᱜᱮᱭᱟ, ᱥᱟᱱᱟᱢ ᱠᱚᱜᱮ ᱦᱤᱡᱩᱜ ᱯᱮ, ᱱᱚᱣᱟ ᱫᱚ ᱵᱟᱝ ᱜᱟᱱ ᱞᱮᱱᱟ, ᱵᱤᱠᱚᱡᱽ ᱥᱟᱱᱟᱢ ᱞᱟᱦᱟ, ᱛᱟᱭᱱᱚᱢ ᱨᱮᱫᱚ ᱢᱤᱫᱴᱟᱝ ᱱᱟᱣᱩᱱ ᱵᱟᱹᱱᱩᱜᱼᱟ᱾ ᱤᱱ ᱠᱮᱥ ᱱᱟᱣᱩᱱ ᱛᱟᱦᱮᱱᱟ, ᱩᱱ ᱠᱷᱟᱱ ᱜᱮ ᱡᱮᱢᱚᱱ ᱥᱟᱱᱟᱢ ᱦᱚᱲ ᱠᱚ ᱛᱟᱦᱮᱸ ᱠᱟᱱᱟ, ᱚᱠᱚᱭ ᱦᱚᱲ? ᱥᱟᱱᱟᱢ ᱦᱚᱲ ᱠᱚ ᱛᱟᱦᱮᱸ ᱠᱟᱱᱟ᱾ ᱛᱟᱦᱞᱮ ᱱᱚᱣᱟ ᱫᱚ ᱥᱟᱱᱟᱢ ᱫᱚ ᱱᱚᱰᱮ ᱫᱚ ᱮᱰᱡᱮᱠᱴᱤᱵᱷ ᱞᱮᱠᱟ ᱵᱮᱵᱚᱦᱟᱨ ᱮᱱᱟ᱾ ᱟᱭ ᱛᱷᱤᱝᱠ ᱵᱩᱡᱷᱟᱹᱣ ᱠᱮᱜᱼᱟ ᱯᱮ ᱪᱮᱫ ᱦᱩᱭᱱᱟ᱾ ᱛᱟᱦᱞᱮ ᱩᱧᱩᱢᱟᱱᱟᱜ ᱜᱩᱱᱩᱱ ᱨᱮᱫᱚ ᱱᱚᱣᱟ ᱠᱚ ᱵᱮᱥᱤᱥ ᱡᱩᱫᱤ ᱡᱟᱦᱟᱸ ᱣᱟᱨᱰ ᱛᱮ ᱵᱩᱡᱷᱟᱹᱜ ᱠᱟᱱᱟ, ᱰᱮᱢᱚᱱᱥᱴᱨᱮᱴᱤᱵᱷ, ᱯᱚᱡᱮᱥᱤᱵᱷ, ᱤᱱᱴᱟᱨᱳᱜᱮᱴᱤᱵᱷ, ᱤᱱᱰᱮᱯᱷᱤᱱᱟᱭᱤᱴ, ᱩᱱ ᱠᱷᱟᱱ ᱜᱮ ᱚᱱᱟ ᱯᱨᱚᱱᱟᱣᱩᱱᱥ ᱠᱚᱫᱚ ᱡᱟᱦᱟᱸ ᱛᱟᱦᱮᱸ ᱠᱟᱱᱟ ᱩᱧᱩᱢ ᱠᱚᱫᱚ, ᱚᱱᱟ ᱫᱚ ᱟᱫᱚ ᱩᱧᱩᱢᱟᱱᱟᱜ ᱜᱩᱱᱩᱱ ᱞᱮᱠᱟᱭ ᱠᱟᱹᱢᱤ ᱠᱟᱱᱟ᱾ ᱛᱟᱦᱞᱮ ᱱᱚᱣᱟ ᱥᱟᱶ ᱛᱮᱜᱮ ᱯᱳᱭᱞᱳ ᱦᱟᱹᱴᱤᱧ ᱡᱟᱦᱟᱸ ᱛᱟᱦᱮᱸ ᱠᱟᱱᱟ, ᱚᱱᱟ ᱫᱚ ᱢᱩᱪᱟᱹᱫ ᱮᱱᱟ᱾